ᱦᱮᱸᱫᱟ ᱦᱤᱞᱤ, ᱟᱢ ᱫᱚ ᱤᱱᱟᱹᱜ ᱥᱮᱛᱟᱜ ᱨᱮ ᱵᱮᱨᱮᱫ ᱠᱟᱛᱮ ᱫᱚ ᱪᱤᱠᱟᱹᱢ ᱫᱟᱠᱟᱭᱟ? ᱤᱧ ᱢᱟ ᱵᱮᱨᱮᱫ ᱜᱮ ᱵᱟᱹᱧ ᱵᱮᱨᱮᱫ᱾ ᱮᱱᱟ ᱤᱧ ᱫᱚ ᱵᱟᱹᱧ ᱵᱮᱨᱮᱫ ᱜᱚᱫᱚᱜᱼᱟ᱾ ᱥᱮᱛᱟᱜ ᱨᱮ ᱟᱢ ᱫᱟᱫᱟ ᱰᱤᱭᱩᱴᱤᱭᱮ ᱪᱟᱞᱟᱜᱼᱟᱭ ᱥᱮ, ᱩᱱᱤ ᱜᱮ ᱵᱮᱨᱮᱫ ᱛᱟᱨᱟᱭᱤᱧᱟ᱾ ᱚ ᱦᱟᱭ ᱫᱚ, ᱤᱧ ᱢᱮ ᱥᱚᱪ ᱤᱧ ᱜᱮ ᱵᱟᱹᱧ ᱵᱮᱨᱮᱫ ᱦᱚᱫᱚᱜᱼᱟ᱾ ᱯᱩᱞᱤᱥᱟᱜ ᱠᱟᱹᱢᱤ ᱫᱚ ᱟᱫᱚ ᱵᱟᱢ ᱵᱟᱲᱟᱭᱟ? ᱦᱮᱸ, ᱫᱟᱫᱟ ᱦᱚᱞᱟ ᱤᱧ ᱦᱚᱸᱭ ᱵᱟᱧᱪᱟᱣ ᱞᱤᱫᱤᱧᱟ᱾ ᱦᱮᱸ ᱛᱚ᱾ ᱩᱱᱤᱭᱟᱜ ᱜᱮᱞᱟᱝ ᱜᱟᱞᱢᱟᱨᱟᱜ ᱠᱟᱱ ᱛᱟᱦᱮᱸᱫ ᱟᱨ ᱦᱟᱹᱱᱤ ᱦᱮᱡ ᱜᱚᱫ ᱮᱱ᱾ ᱢᱟ ᱫᱟ, ᱫᱩᱲᱩᱵ ᱢᱮ᱾ ᱫᱚᱥᱮ ᱢᱤᱫ ᱞᱚᱴᱟ ᱫᱟᱜ ᱟᱹᱜᱩᱭ ᱢᱮ᱾ ᱪᱮᱫ ᱫᱟ, ᱛᱤᱦᱤᱧ ᱢᱟ ᱟᱹᱰᱤ ᱞᱟᱸᱜᱟᱢ ᱧᱮᱞᱚᱜ ᱠᱟᱱ᱾ ᱪᱮᱫ ᱦᱚᱸ ᱵᱟᱝ ᱟᱱᱴᱤ, ᱠᱟᱹᱢᱤ ᱛᱟᱦᱮᱸ ᱠᱟᱱᱟ ᱟᱹᱰᱤ ᱰᱷᱮᱨ᱾ ᱟᱹᱰᱤ ᱫᱟᱜ ᱮᱢ ᱧᱩᱭᱮᱫ ᱠᱟᱱ, ᱫᱟᱞ ᱡᱚᱢ ᱠᱟᱛᱮ ᱮᱢ ᱦᱮᱡ ᱠᱟᱱᱟ ᱥᱮ ᱪᱮᱫ? ᱪᱮᱫ ᱮᱢ ᱨᱚᱲ ᱮᱫᱟ ᱱᱚᱣᱟ ᱫᱚ? ᱤᱧ ᱠᱚ ᱫᱟᱞ ᱫᱟᱲᱮᱭᱟᱹᱧᱟ? ᱤᱧ ᱢᱟ ᱠᱷᱩᱫ ᱯᱩᱞᱤᱥ ᱠᱟᱹᱱᱟᱹᱧ᱾ ᱛᱤᱦᱤᱧ ᱫᱚ ᱟᱹᱰᱤ ᱫᱟᱭᱟᱢ ᱧᱮᱞᱚᱜ ᱠᱟᱱᱟ, ᱚᱱᱟ ᱠᱟᱹᱦᱤᱧ ᱠᱩᱞᱤᱭᱮᱫ ᱢᱮᱭᱟ᱾ ᱦᱮᱸ ᱫᱟ, ᱥᱟᱹᱨᱤᱜᱮ ᱤᱱᱠᱟᱹᱢ ᱧᱮᱞᱚᱜ ᱠᱟᱱᱟ, ᱡᱟᱦᱟᱸᱭ ᱫᱟᱞ ᱛᱚᱨᱞᱚ ᱢᱚᱨᱞᱚ ᱟᱠᱟᱫ ᱢᱮᱭᱟ᱾ ᱪᱩᱯ, ᱮᱠᱫᱚᱢ ᱪᱩᱯ᱾ ᱪᱮᱫ ᱟᱫᱚᱢ ᱵᱩᱡᱷᱟᱹᱣ ᱠᱮᱫᱟ? ᱤᱧ ᱠᱮᱴᱮᱡ ᱯᱩᱞᱤᱥ, ᱚᱱᱟ ᱦᱚᱸ ᱤᱧ ᱫᱟᱞᱤᱧ ᱡᱚᱢᱟ? ᱦᱮᱸ, ᱧᱮᱞᱚᱜ ᱠᱟᱱ ᱜᱮᱭᱟᱢ, ᱵᱚᱞᱮ ᱠᱚ ᱫᱷᱩᱞᱟᱹᱭ ᱟᱠᱟᱫ ᱢᱮᱭᱟ᱾ ᱟᱵᱮᱱ ᱫᱚ ᱪᱤᱠᱟᱹ ᱵᱮᱱ ᱵᱟᱲᱟᱭ ᱠᱮᱫᱟ ᱵᱚᱞᱮ ᱤᱧ ᱠᱚ ᱫᱷᱩᱞᱟᱹᱭ ᱠᱟᱫᱤᱧ? ᱪᱮᱫᱟᱜ ᱥᱮ ᱯᱷᱳᱱ ᱦᱮᱡ ᱞᱮᱱᱟ᱾ ᱦᱮᱞᱳ᱾ ᱦᱤᱞᱤ, ᱟᱢᱨᱮᱱ ᱡᱟᱶᱟᱭ ᱱᱚᱰᱮ ᱯᱩᱨᱟᱹᱭ ᱫᱷᱩᱞᱟᱹᱭ ᱚᱪᱚᱜ ᱠᱟᱱᱟ᱾ ᱮ, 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 ᱱᱩᱭ ᱵᱟᱵᱟ ᱦᱚᱲ ᱫᱚ ᱚᱠᱟᱨᱮ ᱤᱱᱟᱹᱜ ᱫᱚ ᱫᱟᱞ ᱫᱚ ᱡᱚᱢ ᱚᱪᱚᱜ ᱠᱟᱱᱟ? ᱥᱟᱞᱟ, ᱟᱞᱮ ᱚᱲᱟᱜ ᱨᱮᱱ ᱦᱚᱸᱠᱚ ᱞᱟᱹᱭᱟ ᱠᱚ ᱤᱧ ᱫᱟᱞᱤᱧ ᱡᱚᱢ ᱞᱮ᱾ ᱚᱱᱟ ᱛᱮᱜᱮᱞᱤᱧ ᱵᱟᱲᱟᱭᱟ᱾ ᱪᱟᱞᱟᱜ ᱠᱟᱹᱱᱟᱹᱧ ᱱᱤᱛᱚᱜ ᱫᱚ, ᱵᱟᱹᱧ ᱤᱠᱟᱹ ᱠᱚᱣᱟ᱾ ᱡᱟᱦᱟᱱᱟᱜ ᱵᱟᱝ ᱡᱟᱦᱟᱱᱟᱜ ᱫᱷᱟᱨᱟ ᱞᱟᱜᱟᱣ ᱠᱟᱛᱮ ᱜᱤᱧ ᱛᱟᱦᱮᱱᱟ᱾ ᱪᱮᱫ ᱦᱤᱞᱤ, ᱪᱮᱫ ᱮ ᱢᱮᱱᱫᱟ? ᱡᱟᱦᱟᱱᱟᱜ ᱪᱤᱠᱟᱹ ᱫᱟᱲᱮᱭᱟᱜᱼᱟ ᱩᱱᱤ? ᱦᱮᱸ, ᱪᱤᱠᱟᱹᱭ ᱜᱮᱭᱟ ᱦᱟᱸᱜ, ᱟᱹᱰᱤ ᱡᱤᱫᱤ ᱦᱚᱲ ᱠᱟᱱᱟ᱾